ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞ ᱮᱫᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ᱾ ᱛᱚ ᱜᱟᱛᱮ ᱠᱚ, ᱱᱚᱣᱟ ᱞᱟᱦᱟ ᱡᱟᱦᱟᱸ ᱵᱷᱤᱰᱤᱭᱳᱧ ᱟᱯᱞᱳᱰ ᱞᱮᱫᱟ, ᱚᱱᱟ ᱟᱹᱰᱤ ᱟᱭᱢᱟ ᱦᱚᱲ ᱠᱚ ᱧᱮᱞ ᱞᱮᱫᱟ, ᱥᱟᱶᱛᱮ ᱟᱹᱰᱤ ᱟᱭᱢᱟ ᱦᱚᱲ ᱥᱟᱨᱦᱟᱣ ᱦᱚᱸᱠᱚ ᱥᱟᱨᱦᱟᱣ ᱞᱮᱫᱼᱟ᱾ ᱛᱚ ᱜᱟᱛᱮ ᱠᱚ, ᱵᱷᱤᱰᱤᱭᱳ ᱨᱮᱱᱟᱜ ᱜᱮᱯᱤᱝ ᱟᱹᱰᱤ ᱡᱟᱹᱥᱛᱤᱜ ᱠᱟᱱᱟ ᱟᱨ ᱤᱧ ᱟᱯᱱᱟᱨᱟᱜ ᱠᱟᱹᱢᱤ ᱨᱮ ᱵᱤᱡᱤ ᱢᱤᱱᱟᱹᱧᱟ᱾ ᱚᱱᱟ ᱤᱭᱟᱹᱛᱮ ᱤᱧ ᱦᱩᱫᱤᱥ ᱠᱮᱜᱼᱟ ᱡᱮ ᱡᱟᱦᱟᱸ ᱞᱮᱠᱟ ᱠᱟᱛᱮ ᱜᱮ ᱜᱟᱛᱮ ᱠᱚ ᱥᱟᱞᱟᱜ ᱜᱟᱞᱢᱟᱨᱟᱣ ᱞᱟᱹᱠᱛᱤ ᱠᱟᱱᱟ᱾ ᱟᱨ ᱪᱮᱫᱟᱜ ᱥᱮ ᱡᱟᱦᱟᱱᱟᱜ ᱨᱚᱲ ᱛᱮᱱᱟᱜ ᱵᱟᱹᱧ ᱚᱱᱠᱟᱧ ᱦᱩᱫᱤᱥ ᱫᱟᱲᱮᱭᱟᱜ ᱛᱮ ᱢᱤᱫᱴᱮᱱ ᱚᱱᱚᱬᱦᱮ ᱜᱤᱧ ᱛᱮᱭᱟᱨ ᱠᱮᱜᱼᱟ᱾ ᱟᱨᱤᱧ ᱦᱩᱫᱤᱥ ᱠᱮᱜᱼᱟ ᱢᱤᱫ ᱫᱚᱢ ᱚᱱᱟ ᱵᱷᱤᱰᱤᱭᱳ ᱨᱮ ᱪᱮᱧᱡᱽ ᱦᱚᱸ ᱦᱩᱭᱩᱜ ᱫᱚᱨᱠᱟᱨ ᱠᱟᱱᱟ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱫᱚ ᱥᱮ ᱚᱱᱚᱬᱦᱮ ᱠᱟᱱᱟ, ᱱᱚᱣᱟ ᱚᱱᱚᱬᱦᱮ ᱫᱚ ᱚᱱᱠᱟᱱ ᱦᱚᱲ ᱞᱟᱹᱜᱤᱫ ᱠᱟᱱᱟ ᱡᱟᱦᱟᱸᱭ ᱫᱚ ᱱᱚᱝᱠᱟ ᱠᱚ ᱦᱩᱫᱤᱥ ᱛᱟᱦᱮᱱᱟ ᱡᱮ ᱤᱧ ᱫᱚ ᱫᱤᱠᱩᱧ ᱛᱟᱦᱮᱸ ᱞᱮᱱ ᱠᱷᱟᱡ ᱵᱮᱥ ᱦᱩᱭ ᱠᱚᱜᱼᱟ᱾ ᱢᱮᱱᱠᱷᱟᱱ ᱥᱟᱱᱛᱟᱲ ᱛᱟᱦᱮᱸ ᱠᱟᱛᱮᱫ ᱜᱮ ᱟᱵᱚ ᱞᱟᱹᱜᱤᱫ ᱫᱚ ᱵᱮᱥᱟ, ᱪᱮᱫᱟᱜ ᱥᱮ ᱥᱟᱱᱛᱟᱲ ᱨᱮ ᱟᱹᱰᱤ ᱟᱭᱢᱟ ᱱᱚᱝᱠᱟᱱᱟᱜ ᱜᱚᱨᱚᱵᱽ ᱨᱮᱱᱟᱜ ᱠᱟᱛᱷᱟ ᱢᱮᱱᱟᱜᱼᱟ᱾ ᱟᱹᱰᱤ ᱟᱭᱢᱟ ᱥᱟᱱᱛᱟᱲ ᱨᱮ ᱥᱮ ᱟᱹᱫᱤᱵᱟᱹᱥᱤ ᱨᱮ ᱱᱚᱝᱠᱟᱱᱟᱜ ᱡᱤᱱᱤᱥ ᱢᱮᱱᱟᱜᱼᱟ ᱡᱟᱦᱟᱸ ᱫᱚ ᱟᱵᱚ ᱫᱤᱠᱩ ᱠᱷᱚᱡ ᱮ ᱵᱷᱮᱜᱟᱨᱮᱫ ᱵᱚᱱᱟ ᱟᱨ ᱫᱤᱠᱩ ᱠᱷᱚᱡ ᱮ ᱥᱚᱨᱮᱥᱮᱫ ᱵᱚᱱᱟ᱾ ᱛᱚ ᱪᱚᱞᱚ ᱚᱱᱟ ᱚᱱᱚᱬᱦᱮ ᱜᱮᱵᱚᱱ ᱟᱸᱡᱚᱢ ᱞᱮᱜᱮ᱾ ᱟᱵᱚ ᱟᱹᱫᱤᱵᱟᱹᱥᱤ ᱥᱟᱱᱛᱟᱞ ᱵᱚᱭᱦᱟ, ᱫᱮᱵᱚᱱ ᱛᱟᱲᱟᱢᱟ ᱞᱟᱦᱟ ᱟᱨᱦᱚᱸ ᱞᱟᱦᱟ, ᱵᱟᱜᱟᱱ ᱨᱮ ᱥᱚᱨᱮᱥᱟ ᱜᱩᱞᱟᱹᱵ ᱵᱟᱦᱟ, ᱥᱚᱢᱟᱡᱽ ᱡᱚᱛᱚ ᱛᱟᱞᱟ ᱟᱵᱚ ᱦᱚᱸ ᱜᱩᱞᱟᱹᱵ ᱵᱟᱦᱟ᱾ ᱟᱵᱚᱣᱟᱜ ᱥᱚᱢᱟᱡᱽ ᱨᱟᱹᱥᱠᱟᱹ ᱛᱮ ᱯᱮᱨᱮᱡ, ᱵᱟᱵᱚᱱ ᱫᱚᱦᱚᱭᱟ ᱛᱟᱞᱟᱨᱮ ᱮᱯᱮᱨ ᱦᱮᱸᱰᱮᱡ᱾ ᱧᱮᱞ ᱞᱮᱠᱷᱟᱱᱮᱢ ᱦᱟᱯᱲᱟᱢ ᱠᱚᱣᱟᱜ ᱱᱟᱜᱟᱢ ᱨᱮ ᱵᱮᱸᱜᱮᱫ, ᱥᱮᱱ ᱞᱮᱱᱟ ᱠᱚ ᱡᱩᱢᱤᱫ ᱠᱟᱛᱮ ᱮᱠᱮᱱ ᱢᱤᱫ ᱥᱮᱫ᱾ ᱟᱵᱚᱣᱟᱜ ᱫᱷᱚᱨᱚᱢ ᱡᱟᱦᱮᱨ ᱥᱟᱹᱨᱤ ᱥᱟᱨᱱᱟ ᱫᱷᱚᱨᱚᱢ, ᱨᱤᱞᱟᱹᱢᱟᱞᱟ ᱫᱷᱟᱹᱨᱛᱤ ᱨᱮᱱᱟᱜ ᱠᱚᱨᱚᱢ᱾ ᱟᱵᱚ ᱫᱚ ᱥᱟᱹᱨᱤ ᱪᱮᱫ ᱛᱮᱵᱚᱱ ᱠᱚᱢ, ᱵᱚᱸᱜᱟᱜ ᱠᱟᱱᱟ ᱵᱚᱱ ᱥᱟᱢᱟᱝ ᱨᱮ ᱫᱟᱨᱮ ᱥᱟᱨᱡᱚᱢ᱾ ᱧᱮᱞ ᱢᱮᱥᱮ ᱟᱢᱟᱜ ᱥᱚᱨᱚᱥ ᱟᱹᱨᱤᱪᱟᱹᱞᱤ ᱥᱮᱫ, ᱥᱟᱱᱟᱢ ᱠᱟᱹᱢᱤ ᱦᱚᱨᱟ ᱨᱮ ᱢᱮᱱᱟᱜ ᱥᱮᱨᱮᱧ ᱮᱱᱮᱡ᱾ ᱚᱱᱟ ᱦᱚᱨᱚᱜ ᱵᱟᱯᱞᱟ ᱨᱮᱱᱟᱜ ᱥᱮᱨᱮᱧ ᱪᱮᱨᱮᱡ, ᱵᱟᱦᱟ ᱥᱚᱦᱨᱟᱭ ᱨᱮᱱᱟᱜ ᱜᱩᱰᱜᱩᱰ ᱥᱟᱰᱮ ᱛᱮᱫ᱾ ᱥᱟᱱᱛᱟᱲ ᱫᱚ ᱪᱮᱫ ᱢᱤᱫ ᱫᱤᱠᱩ ᱯᱩᱥᱤ ᱦᱚᱸᱭ ᱦᱤᱞᱟᱹᱣ ᱠᱚᱜ, ᱧᱚᱦᱚᱲ ᱥᱮᱨᱮᱧ ᱟᱸᱡᱚᱢᱚᱜ ᱡᱚᱠᱷᱚᱱ ᱛᱩᱢᱫᱟᱜ ᱴᱟᱢᱟᱠ ᱨᱩ ᱛᱟᱨᱠᱚᱜ᱾ ᱞᱤᱴᱷᱩᱨ ᱯᱟᱹᱨᱥᱤ ᱛᱟᱢ ᱟᱢᱟᱜ ᱥᱟᱵᱟᱫ ᱵᱟᱸᱫᱤ ᱛᱮ ᱯᱮᱨᱮᱡ ᱟᱠᱟᱱ, ᱢᱚᱦᱚᱛ ᱟᱨ ᱡᱚᱛᱷᱟᱛ ᱵᱟᱰᱟᱭ ᱠᱟᱛᱮ ᱫᱤᱠᱩ ᱯᱩᱥᱤ ᱦᱚᱸᱠᱚ ᱥᱮᱬᱟᱭᱮᱫ ᱠᱟᱱ᱾ ᱫᱤᱥᱚᱢ ᱜᱚᱵᱚᱞ ᱚᱠᱛᱮ ᱤᱝᱨᱮᱡᱽ ᱦᱚᱸᱠᱚ ᱥᱮᱬᱟ ᱞᱮᱫ᱾ ᱤᱝᱨᱮᱡᱤ ᱛᱮᱭᱟᱜ ᱥᱟᱭ ᱥᱟᱭ ᱯᱚᱛᱚᱵ ᱥᱟᱱᱛᱟᱞᱤ ᱛᱮᱠᱚ ᱛᱚᱨᱡᱚᱢᱟ ᱞᱮᱫ᱾ ᱥᱟᱶᱦᱮᱫ ᱛᱟᱢ ᱟᱢᱟᱜ ᱠᱤᱥᱟᱹᱬ ᱥᱟᱱᱛᱟᱞᱤ ᱥᱟᱶᱦᱮᱫ, ᱥᱟᱱᱟᱢ ᱵᱤᱫᱷᱟᱹ ᱠᱟᱛᱷᱟ ᱠᱟᱹᱦᱱᱤ ᱫᱚᱦᱚᱭ ᱨᱮᱱᱟᱜ ᱦᱟᱛᱟᱝ ᱞᱩᱛᱩᱨ ᱟᱨ ᱢᱮᱫ᱾ ᱢᱟᱥᱮ ᱥᱟᱱᱛᱟᱞ ᱵᱚᱭᱦᱟ, ᱦᱩᱫᱤᱥ ᱯᱮ ᱠᱟᱹᱴᱤᱡ, ᱪᱤᱠᱟᱹᱛᱮ ᱟᱫᱚ ᱵᱚᱱ ᱛᱟᱭᱚᱢ ᱟᱠᱟᱱ ᱞᱟᱦᱟᱱᱛᱤ ᱰᱟᱦᱟᱨ ᱨᱮ ᱱᱤᱛ? ᱥᱚᱨᱮᱥ ᱡᱟᱹᱛᱤ ᱥᱚᱢᱟᱡᱽ ᱟᱨ ᱟᱹᱨᱤᱪᱟᱹᱞᱤ ᱵᱚᱱ ᱢᱮᱛᱟᱜ ᱠᱟᱱᱟ ᱵᱟᱹᱲᱤᱡ᱾ ᱵᱟᱝᱟ, ᱟᱵᱚ ᱥᱚᱢᱟᱡᱽ ᱫᱚ ᱵᱟᱹᱱᱩᱜᱼᱟ ᱵᱟᱹᱲᱤᱡ᱾ ᱫᱮᱵᱚᱱ ᱟᱨᱦᱚᱸ ᱵᱚᱱ ᱥᱚᱨᱮᱥᱟ ᱠᱟᱛᱮ ᱜᱮᱡ ᱜᱩᱨᱤᱡ᱾ ᱛᱚ ᱱᱚᱜᱼᱚ ᱱᱚᱝᱠᱟ ᱱᱚᱣᱟ ᱚᱱᱚᱬᱦᱮ ᱛᱟᱦᱮᱸ ᱠᱟᱱᱟ, ᱦᱩᱰᱤᱧ ᱦᱩᱰᱤᱧ ᱚᱱᱚᱬᱦᱮ᱾ ᱛᱚ ᱱᱚᱣᱟ ᱨᱮᱱᱟᱜ ᱢᱮᱱᱮᱫ ᱪᱮᱫ ᱞᱮᱠᱟ ᱯᱮ ᱵᱩᱡᱷᱟᱹᱣ ᱠᱮᱫᱟ ᱥᱮ ᱱᱚᱣᱟ ᱚᱱᱚᱬᱦᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱱᱤᱛ ᱦᱟᱹᱵᱤᱡ ᱡᱩᱫᱤ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵᱽ ᱠᱟᱜ ᱠᱷᱟᱡ, ᱥᱟᱵᱥᱠᱨᱟᱭᱤᱵᱽ ᱛᱟᱵᱚᱱ ᱯᱮ᱾ ᱟᱨ ᱱᱚᱣᱟ ᱠᱚ ᱠᱟᱛᱷᱟ, ᱱᱚᱣᱟ ᱠᱚ ᱚᱱᱚᱬᱦᱮ ᱦᱚᱲ ᱠᱚᱴᱷᱮᱱ ᱥᱮᱭᱟᱨ ᱛᱟᱵᱚᱱ ᱯᱮ, ᱡᱟᱛᱮ ᱠᱤ ᱱᱚᱣᱟ ᱠᱚ ᱠᱟᱛᱷᱟ ᱦᱚᱲ ᱠᱚ ᱵᱩᱡᱷᱟᱹᱣ ᱧᱟᱢ ᱟᱨ ᱟᱵᱚᱣᱟᱜ ᱥᱟᱱᱛᱟᱞᱤ ᱟᱲᱟᱝ ᱵᱚᱱ ᱵᱟᱧᱪᱟᱣ ᱫᱚᱦᱚᱭ ᱟᱨ ᱟᱵᱚᱣᱟᱜ ᱡᱟᱹᱛᱤ, ᱥᱚᱢᱟᱡᱽ ᱟᱨ ᱟᱹᱨᱤᱪᱟᱹᱞᱤ ᱦᱚᱸᱵᱚᱱ ᱵᱟᱧᱪᱟᱣ ᱫᱚᱦᱚ ᱫᱟᱲᱮᱭᱟᱜ ᱢᱟ᱾ ᱢᱟ ᱮᱱᱠᱷᱟᱱ ᱢᱩᱪᱟᱹᱫ ᱨᱮ ᱟᱨ ᱢᱤᱫ ᱫᱷᱟᱣ ᱡᱚᱦᱟᱨ᱾